ᱜᱚᱢᱠᱮ ᱠᱚ, ᱥᱟᱹᱨᱤᱭᱟᱜ ᱠᱟᱛᱷᱟ ᱟᱨ ᱥᱟᱹᱨᱤᱭᱟᱜ ᱟᱪᱟᱨ ᱵᱤᱪᱟᱹᱨ, ᱱᱚᱣᱟ ᱫᱚ ᱡᱟᱭᱡᱩᱜᱽ ᱜᱮ ᱵᱟᱧᱪᱟᱣ ᱛᱟᱦᱮᱱᱟ ᱟᱨ ᱱᱚᱣᱟ ᱪᱮᱛᱟᱱ ᱨᱮᱜᱮ ᱥᱚᱢᱟᱡᱽ ᱦᱚᱸ ᱵᱟᱧᱪᱟᱣ ᱛᱟᱦᱮᱱᱟ ᱟᱨ ᱱᱚᱣᱟ ᱪᱮᱛᱟᱱ ᱨᱮᱜᱮ ᱢᱟᱹᱱᱢᱤ ᱠᱚᱦᱚᱸ ᱠᱚ ᱯᱟᱹᱛᱭᱟᱹᱣ ᱫᱚ ᱛᱟᱦᱮᱱ ᱛᱟᱠᱚᱣᱟ᱾ ᱟᱨ ᱚᱱᱟ ᱯᱟᱹᱛᱭᱟᱹᱣ ᱛᱮᱜᱮ ᱱᱤᱭᱟᱹ ᱫᱷᱟᱹᱨᱛᱤ ᱨᱮ ᱩᱱᱟᱹᱜ ᱜᱟᱱ ᱢᱟᱱᱣᱟ ᱢᱮᱱᱟᱜ ᱟᱠᱟᱫ ᱠᱚᱣᱟ᱾ ᱚᱱᱟ ᱠᱟᱱ ᱜᱮᱭᱟ ᱥᱟᱹᱨᱤᱭᱟᱜ ᱟᱨ ᱚᱱᱟ ᱠᱟᱱ ᱜᱮᱭᱟ ᱥᱟᱹᱨᱤᱭᱟᱜ ᱟᱪᱟᱨ ᱵᱤᱪᱟᱹᱨ᱾ ᱱᱩᱭ ᱥᱟᱞᱠᱷᱟᱱ ᱢᱩᱨᱢᱩ, ᱡᱟᱦᱟᱸ ᱫᱚ ᱱᱤᱛᱚᱜ ᱟᱹᱰᱤ ᱵᱚᱭᱮᱥ ᱠᱚ ᱦᱩᱭᱮᱱ ᱛᱟᱭᱟ, ᱟᱹᱰᱤ ᱟᱭᱢᱟ ᱵᱚᱭᱮᱥ ᱦᱩᱭᱮᱱ ᱛᱟᱭᱟ, ᱟᱨ ᱱᱤᱛᱚᱜ ᱩᱱᱤ ᱴᱨᱤᱴᱢᱮᱱᱴ ᱨᱮ ᱢᱮᱱᱟᱭᱟ, ᱢᱟᱱᱮ ᱚᱲᱟᱜ ᱨᱮᱦᱚᱸ ᱢᱮᱱᱟᱭ ᱨᱮᱦᱚᱸ ᱵᱮᱥ ᱠᱚᱭᱮᱠ ᱫᱤᱱ ᱞᱟᱦᱟ ᱚᱯᱟᱨᱮᱥᱚᱱ ᱦᱩᱭᱮᱱ ᱛᱟᱭᱟ, ᱵᱟᱵᱟᱨ ᱜᱚᱴᱮᱡ ᱚᱯᱟᱨᱮᱥᱚᱱ, ᱯᱮ ᱯᱮ ᱜᱚᱴᱮᱡ ᱚᱯᱟᱨᱮᱥᱚᱱ ᱦᱩᱭ ᱟᱠᱟᱱᱟ ᱥᱟᱞᱠᱷᱟᱱ ᱢᱩᱨᱢᱩᱣᱟᱜ᱾ ᱡᱤᱣᱮᱫ ᱵᱚᱸᱜᱟ ᱠᱚ ᱢᱮᱛᱟᱭ ᱠᱟᱱᱟ, ᱡᱟᱦᱟᱸ ᱫᱚ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱟᱨᱛᱟ ᱠᱚᱠᱚ ᱧᱩᱛᱩᱢ ᱟᱠᱟᱫᱮᱭᱟ, ᱪᱷᱟᱹᱴᱭᱟᱹᱨ ᱟᱠᱟᱫᱮᱭᱟ ᱠᱚ᱾ ᱟᱨ ᱱᱤᱛᱚᱜ ᱡᱚᱛᱚ ᱦᱚᱲ ᱜᱮ ᱱᱩᱭ ᱥᱟᱞᱠᱷᱟᱱ ᱢᱩᱨᱢᱩ ᱡᱤᱣᱮᱫ ᱵᱚᱸᱜᱟ ᱠᱚ ᱢᱮᱛᱟᱭ ᱠᱟᱱᱟ᱾ ᱤᱧ ᱱᱚᱣᱟ ᱜᱤᱧ ᱢᱮᱱᱟ ᱡᱮ ᱱᱩᱭ ᱡᱟᱦᱟᱸ ᱥᱟᱞᱠᱷᱟᱱ ᱢᱩᱨᱢᱩ ᱱᱩᱭ ᱟᱪᱟᱨ ᱵᱤᱪᱟᱹᱨ ᱡᱟᱭᱡᱩᱜᱽ ᱡᱤᱣᱮᱫ ᱛᱟᱦᱮᱱ ᱛᱟᱭᱟ᱾ ᱪᱮᱫᱟᱜ? ᱟᱯᱮ ᱱᱚᱜᱼᱚᱭ ᱧᱮᱞ ᱯᱮ ᱡᱮ ᱢᱤᱫᱴᱮᱱ ᱥᱚᱢᱟᱡᱽ ᱨᱮ ᱦᱟᱺᱰᱤ ᱡᱩᱫᱤᱢ ᱪᱟᱵᱟᱭ ᱠᱷᱟᱡ, ᱯᱟᱹᱣᱨᱟᱹ ᱡᱩᱫᱤᱢ ᱪᱟᱵᱟᱭ ᱠᱷᱟᱡ ᱟᱢᱟᱜ ᱯᱚᱨᱤᱵᱟᱨ ᱠᱷᱚᱱ, ᱛᱟᱦᱞᱮ ᱚᱱᱟ ᱪᱟᱵᱟᱭ ᱨᱮᱭᱟᱜ ᱪᱮᱫ ᱩᱯᱟᱹᱭ ᱢᱮᱱᱟᱜᱼᱟ, ᱢᱟᱥᱮ ᱞᱟᱹᱭ ᱢᱮ? ᱦᱮᱸ, ᱤᱧ ᱞᱟᱹᱭ ᱟᱯᱮ ᱠᱟᱱᱟ, ᱠᱳᱞᱠᱟᱛᱟ ᱨᱮ, ᱨᱟᱸᱪᱤ ᱨᱮ, ᱫᱤᱞᱞᱤ ᱨᱮ, ᱟᱵᱚᱨᱮᱱ ᱵᱚᱢᱵᱮ ᱨᱮ ᱟᱵᱚᱨᱮᱱ ᱥᱟᱱᱛᱟᱲ ᱠᱚ ᱢᱮᱱᱟᱜ ᱟᱠᱟᱫ ᱠᱚᱣᱟ᱾ ᱚᱸᱰᱮ ᱠᱟᱨᱳᱲ ᱠᱟᱨᱳᱲ ᱴᱟᱠᱟ ᱢᱟᱹᱦᱱᱟᱹ ᱠᱚ ᱠᱟᱹᱢᱦᱟᱹᱭᱮᱫᱟ ᱟᱨ ᱞᱟᱠᱥᱟᱨᱤ ᱞᱟᱭᱤᱯᱷ ᱠᱚ ᱪᱟᱞᱟᱜ ᱠᱟᱱ ᱛᱟᱠᱚᱣᱟ ᱩᱱᱠᱩᱣᱟᱜ᱾ ᱩᱱᱠᱩ ᱠᱚ ᱚᱲᱟᱜ ᱨᱮᱱ ᱠᱩᱲᱤ ᱜᱤᱫᱽᱨᱟᱹ ᱪᱮᱫ ᱦᱟᱺᱰᱤ ᱫᱚᱦᱚ ᱠᱚ ᱵᱟᱰᱟᱭᱟ? ᱥᱮ ᱵᱷᱟᱲᱟ ᱚᱲᱟᱜ, ᱢᱟᱱᱮ ᱵᱷᱟᱲᱟ ᱠᱟᱛᱮ ᱠᱚ ᱟᱹᱜᱩ ᱠᱚᱣᱟ ᱟᱨ ᱠᱚ ᱦᱟᱺᱰᱤ ᱠᱚ ᱫᱚᱦᱚ ᱦᱚᱪᱚ ᱠᱚᱣᱟ? ᱟᱹᱰᱤ ᱜᱟᱱ ᱚᱲᱟᱜ ᱢᱮᱱᱟᱜᱼᱟ ᱡᱟᱦᱟᱸ ᱫᱚ ᱫᱟᱠᱟ ᱩᱛᱩ ᱦᱚᱸ ᱵᱟᱠᱚ ᱫᱟᱠᱟ ᱩᱛᱩᱭᱟ᱾ ᱦᱮᱸ, ᱫᱟᱠᱟ ᱦᱚᱸ ᱵᱟᱠᱚ ᱫᱟᱠᱟ ᱩᱛᱩᱭᱟ᱾ ᱟᱨ ᱢᱟᱹᱥᱤ ᱠᱚ ᱫᱚᱦᱚ ᱠᱟᱜ ᱠᱚᱣᱟ ᱫᱟᱠᱟ ᱩᱛᱩ ᱞᱟᱹᱜᱤᱫ, ᱜᱤᱫᱽᱨᱟᱹ ᱧᱮᱧᱮᱞ ᱞᱟᱹᱜᱤᱫ ᱟᱞᱟᱫᱟ᱾ ᱛᱚ ᱩᱱᱠᱩ ᱫᱚ ᱪᱮᱫ ᱚᱱᱟ ᱦᱟᱺᱰᱤ ᱡᱟᱦᱟᱸ ᱠᱚ ᱫᱚᱦᱚᱭᱟ, ᱚᱱᱟ ᱫᱚ ᱪᱮᱫ ᱩᱱᱠᱩ ᱵᱷᱟᱲᱟ ᱚᱲᱟᱜ ᱠᱷᱚᱱ ᱢᱟᱹᱥᱤ ᱠᱚ ᱢᱮᱛᱟ ᱠᱚᱣᱟ ᱡᱮ, "ᱢᱟ ᱟᱯᱮ ᱫᱟᱠᱟᱭ ᱯᱮ, ᱱᱚᱜᱼᱚᱭ ᱨᱟᱹᱱᱩ ᱠᱤᱨᱤᱧ ᱟᱹᱜᱩᱭ ᱯᱮ, ᱨᱟᱹᱱᱩ ᱱᱚᱜᱼᱚᱭ ᱫᱚᱦᱚᱭ ᱯᱮ"? ᱟᱨ ᱩᱱᱠᱩ ᱪᱮᱫ ᱚᱱᱠᱟ ᱠᱚ ᱠᱟᱹᱢᱤ ᱫᱟᱲᱮᱭᱟᱜᱼᱟ? ᱤᱧᱟᱹᱜ ᱢᱮᱱ ᱨᱮᱫᱚ ᱚᱱᱟ ᱠᱟᱱᱟ, ᱩᱱᱠᱩ ᱪᱮᱫ ᱚᱱᱟ ᱠᱚ ᱠᱟᱹᱢᱤ ᱫᱟᱲᱮᱭᱟᱜᱼᱟ? ᱠᱷᱟᱹᱞᱤ ᱦᱟᱺᱰᱤ ᱪᱚᱰᱚᱨ ᱠᱟᱛᱮ ᱵᱚᱸᱜᱟ ᱵᱩᱨᱩ ᱟᱢ ᱟᱨ ᱤᱧ ᱟᱵᱚ ᱥᱩᱢᱩᱝ ᱫᱚ ᱵᱟᱝᱜᱮ, ᱠᱤᱥᱟᱹᱬ ᱦᱚᱲ ᱦᱚᱸ, ᱠᱤᱥᱟᱹᱬ ᱦᱚᱲ ᱢᱮᱱᱛᱮ ᱩᱱᱤ ᱦᱮᱢᱚᱱᱛ ᱥᱚᱨᱮᱱ ᱡᱟᱦᱟᱸ ᱢᱩᱠᱷᱭᱚᱢᱚᱱᱛᱨᱤ ᱠᱟᱱᱟᱭ, ᱩᱱᱤ ᱦᱚᱸ ᱜᱩᱱᱟᱹᱱᱚᱜ ᱦᱩᱭᱩᱜᱼᱟ᱾ ᱵᱟᱵᱩᱞᱟᱞ ᱢᱟᱨᱰᱤᱭᱟᱜ ᱚᱲᱟᱜ ᱦᱚᱸ ᱠᱟᱛᱷᱟ ᱜᱩᱱᱟᱹᱱᱚᱜ ᱦᱩᱭᱩᱜᱼᱟ᱾ ᱱᱚᱝᱠᱟ ᱜᱮ ᱟᱨᱦᱚᱸ ᱞᱟᱠᱥᱟᱨᱤ ᱞᱟᱭᱤᱯᱷ ᱠᱚ ᱥᱚᱝᱥᱟᱨ ᱨᱮ ᱢᱮᱱᱟᱜ ᱟᱠᱟᱫ ᱠᱚᱣᱟ, ᱩᱱᱠᱩ ᱠᱚᱣᱟᱜ ᱠᱟᱛᱷᱟ ᱦᱚᱸ ᱜᱩᱱᱟᱹᱱᱚᱜ ᱦᱩᱭᱩᱜᱼᱟ᱾ ᱠᱷᱟᱹᱞᱤ ᱡᱟᱹᱵᱲᱟᱹ ᱟᱨ ᱥᱟᱦᱟᱱ ᱛᱮ ᱩᱛᱩ ᱫᱟᱠᱟ ᱦᱚᱲ ᱠᱚ ᱞᱟᱹᱜᱤᱫ ᱫᱚ ᱜᱩᱱᱟᱹᱱ ᱞᱮᱱᱠᱷᱟᱱ ᱵᱟᱝ ᱦᱩᱭᱩᱜᱼᱟ ᱜᱚᱢᱠᱮ ᱠᱚ᱾ ᱛᱚ ᱤᱧ ᱫᱩᱧ ᱢᱮᱱᱫᱟ ᱩᱱᱠᱩ ᱠᱚ, ᱫᱷᱚᱨᱟ ᱠᱟᱜ ᱢᱮ ᱟᱵᱚ ᱦᱮᱢᱚᱱᱛ ᱥᱚᱨᱮᱱ ᱜᱮᱵᱚᱱ ᱥᱟᱵ ᱠᱮᱫᱮᱭᱟ, ᱢᱩᱠᱠᱷᱚᱢᱚᱱᱛᱨᱤ ᱠᱟᱱᱟᱭ, ᱩᱱᱤ ᱟᱡ ᱨᱮᱱ ᱠᱚᱲᱟ ᱜᱤᱫᱽᱨᱟᱹ ᱨᱮᱱ ᱠᱤᱢᱤᱱ ᱛᱮ ᱥᱮ ᱟᱡ ᱨᱮᱱ ᱠᱩᱲᱤ ᱜᱤᱫᱽᱨᱟᱹ ᱠᱚ ᱥᱮ ᱟᱠᱚ ᱨᱮᱱ ᱥᱮ ᱠᱚᱞᱯᱚᱱᱟ ᱥᱚᱨᱮᱱ ᱡᱟᱦᱟᱸ ᱢᱩᱠᱠᱷᱚᱢᱚᱱᱛᱨᱤ ᱨᱮᱱ ᱵᱟᱹᱦᱩ ᱠᱟᱱᱟᱭ, ᱠᱚᱞᱯᱚᱱᱟ ᱥᱚᱨᱮᱱ, ᱦᱮᱢᱚᱱᱛ ᱥᱚᱨᱮᱱ ᱨᱮᱱ ᱮᱢᱮᱞᱮ ᱦᱚᱸ ᱠᱟᱱᱟᱭ ᱡᱷᱟᱲᱠᱷᱚᱸᱰ ᱨᱮᱱ, ᱩᱱᱤ ᱪᱮᱫ ᱦᱟᱺᱰᱤ ᱫᱚᱦᱚᱭ ᱵᱟᱰᱟᱭᱟ? ᱩᱱᱤ ᱪᱮᱫ ᱦᱟᱺᱰᱤ ᱫᱚᱦᱚ ᱠᱟᱛᱮ ᱩᱱᱤ ᱦᱟᱺᱰᱤ ᱪᱚᱰᱚᱨ ᱵᱚᱱ ᱧᱮᱞ ᱟᱠᱟᱫᱮᱭᱟ ᱡᱮ ᱦᱮᱢᱚᱱᱛ ᱥᱚᱨᱮᱱ ᱠᱟᱱᱟᱭ ᱦᱟᱺᱰᱤ ᱪᱚᱰᱚᱨᱮᱫ ᱠᱟᱱᱟ? ᱟᱨ ᱱᱚᱣᱟ ᱦᱟᱺᱰᱤ ᱨᱮᱭᱟᱜ ᱢᱤᱫᱴᱮᱱ ᱱᱤᱭᱚᱢᱤᱧ ᱞᱟᱹᱭ ᱟᱯᱮ ᱠᱟᱱᱟ, ᱱᱚᱣᱟ ᱦᱟᱺᱰᱤ ᱨᱮᱭᱟᱜ ᱱᱤᱭᱚᱢ, ᱯᱟᱹᱣᱨᱟᱹ ᱨᱮᱭᱟᱜ ᱱᱤᱭᱚᱢ᱾ ᱦᱟᱺᱰᱤ ᱦᱚᱸ ᱱᱤᱥᱟᱹ ᱜᱮᱭᱟ ᱵᱚᱭᱦᱟ, ᱯᱟᱹᱣᱨᱟᱹ ᱦᱚᱸ ᱱᱤᱥᱟᱹ ᱜᱮᱭᱟ᱾ ᱦᱟᱺᱰᱤ ᱫᱚ ᱟᱵᱚ ᱚᱲᱟᱜ ᱨᱮᱜᱮ ᱵᱚᱱ ᱵᱮᱱᱟᱣ ᱫᱟᱲᱮᱭᱟᱜᱼᱟ, ᱯᱟᱹᱣᱨᱟᱹ ᱫᱚ ᱠᱤᱨᱤᱧ ᱠᱟᱛᱮ ᱵᱚᱱ ᱧᱩᱭᱟ, ᱤᱱᱟᱹᱜᱮ ᱯᱷᱟᱨᱟᱠ ᱫᱚ᱾ ᱢᱮᱱᱠᱷᱟᱱ ᱱᱤᱥᱟᱹ ᱫᱚ ᱵᱟᱱᱟᱨ ᱜᱮ ᱢᱮᱱᱟᱜᱼᱟ᱾ ᱛᱚ ᱱᱤᱥᱟᱹ ᱨᱮᱭᱟᱜ ᱢᱤᱫᱴᱮᱱ ᱜᱩᱱ ᱢᱮᱱᱟᱜᱼᱟ, ᱢᱟᱱᱮ ᱱᱤᱭᱚᱢ ᱢᱮᱱᱟᱜ ᱛᱟᱭᱟ᱾ ᱦᱟᱺᱰᱤ ᱧᱩ ᱦᱚᱲᱟᱜ ᱪᱮᱫ ᱞᱮᱠᱟ ᱱᱤᱭᱚᱢ ᱢᱮᱱᱟᱜᱼᱟ ᱡᱮ ᱪᱟᱠᱷᱱᱟ ᱪᱷᱟᱲᱟ ᱵᱟᱠᱚ ᱧᱩᱭᱟ, ᱟᱹᱰᱤ ᱜᱟᱱ ᱦᱚᱲ ᱦᱮᱱᱟᱜ ᱠᱚᱣᱟ᱾ ᱚᱱᱠᱟ ᱜᱮ ᱱᱩᱭ ᱯᱟᱹᱣᱨᱟᱹᱣᱟᱜ ᱱᱤᱭᱚᱢ ᱢᱮᱱᱟᱜᱼᱟ᱾ ᱚᱱᱟ ᱯᱟᱹᱣᱨᱟᱹᱣᱟᱜ ᱱᱤᱭᱚᱢ ᱫᱚ ᱱᱚᱣᱟ ᱠᱟᱱᱟ ᱡᱮ ᱯᱟᱹᱣᱨᱟᱹᱭ ᱢᱮᱱᱟ, ᱛᱮᱦᱮᱧ ᱫᱚ ᱟᱢ ᱫᱚ ᱢᱤᱫ ᱯᱷᱩᱲᱩᱜ ᱜᱮ ᱧᱩᱭᱤᱧ ᱢᱮᱥᱮ, ᱛᱮᱦᱮᱧ ᱫᱚ ᱟᱢ ᱫᱚ ᱢᱤᱫ ᱯᱷᱩᱲᱩᱜ ᱜᱮ ᱧᱩᱭᱤᱧ ᱢᱮᱥᱮ, ᱜᱟᱯᱟ ᱫᱚ ᱵᱟᱨ ᱯᱷᱩᱲᱩᱜᱚᱜᱼᱟ, ᱢᱮᱭᱟᱝ ᱫᱚ ᱯᱮ ᱯᱷᱩᱲᱩᱜᱚᱜᱼᱟ᱾ ᱵᱟᱹᱭ ᱵᱟᱹᱭ ᱛᱮ, ᱵᱟᱹᱭ ᱵᱟᱹᱭ ᱛᱮ ᱚᱱᱟ ᱯᱷᱩᱲᱩᱜ ᱦᱟᱺᱰᱤ ᱥᱮ ᱯᱷᱩᱲᱩᱜ ᱯᱟᱹᱣᱨᱟᱹ ᱵᱟᱹᱭ ᱵᱟᱹᱭ ᱛᱮ ᱱᱤᱛᱚᱜ ᱟᱢᱟᱜ ᱢᱤᱫ ᱵᱟᱹᱴᱤᱜ ᱛᱟᱢᱟ, ᱢᱤᱫ ᱵᱟᱹᱴᱤ ᱠᱷᱚᱱ ᱢᱤᱫ ᱜᱤᱞᱟᱹᱥᱚᱜᱼᱟ, ᱢᱤᱫ ᱜᱤᱞᱟᱹᱥ ᱠᱷᱚᱱ ᱢᱤᱫ ᱵᱚᱛᱚᱞᱚᱜᱼᱟ, ᱢᱤᱫ ᱵᱚᱛᱚᱞ ᱠᱷᱚᱱ ᱢᱤᱫ ᱰᱨᱟᱢᱚᱜᱼᱟ, ᱟᱨ ᱢᱤᱫ ᱰᱨᱟᱢ ᱠᱷᱚᱱ ᱟᱢᱤᱧ ᱪᱟᱵᱟ ᱩᱛᱟᱹᱨ ᱢᱮᱭᱟ ᱟᱨᱤᱧ ᱜᱚᱡ ᱩᱛᱟᱹᱨ ᱢᱮᱭᱟ᱾ ᱱᱚᱣᱟ ᱜᱮ ᱯᱟᱹᱣᱨᱟᱹ ᱦᱟᱺᱰᱤᱭᱟᱜ ᱩᱱᱤᱭᱟᱜ ᱜᱩᱱ ᱠᱟᱱᱟ ᱟᱨ ᱚᱱᱟᱜᱮ ᱱᱤᱭᱚᱢ ᱛᱟᱭ᱾ ᱢᱤᱫ ᱫᱤᱱ ᱨᱮᱫᱚ ᱵᱟᱭ ᱥᱟᱢᱵᱷᱟᱣ ᱢᱮᱭᱟ ᱟᱭᱟᱜ ᱯᱟᱹᱣᱨᱟᱹ ᱵᱚᱛᱚᱞ ᱨᱮᱫᱚ᱾ ᱯᱟᱹᱣᱨᱟᱹᱣᱟᱜ ᱱᱤᱭᱚᱢ ᱫᱚ ᱵᱟᱹᱭ ᱵᱟᱹᱭ ᱛᱮ, ᱠᱟᱹᱡ ᱠᱟᱹᱡ ᱛᱮ, ᱵᱟᱹᱭ ᱵᱟᱹᱭ ᱛᱮ, ᱵᱟᱹᱭ ᱵᱟᱹᱭ ᱛᱮ ᱥᱟᱢᱵᱷᱟᱣ ᱢᱮᱭᱟ ᱟᱨᱮ ᱥᱟᱢᱵᱷᱟᱣ ᱪᱟᱵᱟ ᱢᱮᱭᱟ᱾ ᱯᱟᱹᱣᱨᱟᱹᱣᱟᱜ ᱱᱤᱭᱚᱢ ᱫᱚ ᱱᱚᱣᱟ ᱠᱟᱱᱟ, ᱵᱟᱰᱟᱭ ᱠᱟᱜ ᱯᱮ᱾ ᱟᱫᱚ ᱤᱧ ᱫᱚ ᱚᱱᱟᱜᱤᱧ ᱢᱮᱱᱫᱟ, ᱚᱠᱚᱭ ᱞᱟᱠᱡᱟᱨᱤ ᱞᱟᱭᱤᱯᱷ ᱠᱚ ᱤᱭᱟᱹᱭᱮᱫ ᱠᱟᱱ, ᱵᱚᱢᱵᱮ ᱠᱚᱨᱮ ᱢᱮᱱᱟᱜ ᱠᱚᱣᱟ, ᱟᱢᱮᱨᱤᱠᱟ ᱠᱚᱨᱮ ᱢᱮᱱᱟᱜ ᱟᱠᱟᱫ ᱠᱚᱣᱟ, ᱚᱠᱚᱭ ᱪᱟᱭᱱᱟ ᱨᱮ ᱢᱮᱱᱟᱜ ᱟᱠᱟᱫ ᱠᱚᱣᱟ, ᱟᱵᱚᱨᱮᱱ ᱥᱟᱱᱛᱟᱲ ᱟᱹᱰᱤ ᱜᱟᱱ ᱢᱮᱱᱟᱜ ᱟᱠᱟᱫ ᱠᱚᱣᱟ, ᱚᱥᱴᱨᱮᱞᱤᱭᱟ ᱠᱚᱨᱮ ᱢᱮᱱᱟᱜ ᱟᱠᱟᱫ ᱠᱚᱣᱟ, ᱟᱨᱦᱚᱸ ᱮᱴᱟᱜ ᱮᱴᱟᱜ ᱥᱤᱝᱜᱟᱯᱩᱨ ᱠᱚᱨᱮ, ᱫᱤᱥᱚᱢ ᱠᱚᱨᱮ ᱦᱚᱸ ᱢᱮᱱᱟᱜ ᱟᱠᱟᱫ ᱠᱚᱣᱟ ᱟᱵᱚᱨᱮᱱ ᱥᱟᱱᱛᱟᱲ ᱵᱚᱭᱦᱟ ᱠᱚ᱾ ᱩᱱᱠᱩ ᱪᱮᱫ ᱦᱟᱺᱰᱤ ᱠᱚ ᱫᱚᱦᱚᱭᱮᱫ ᱠᱟᱱᱟ, ᱩᱱᱠᱩ ᱪᱮᱫ ᱦᱟᱺᱰᱤ ᱛᱮᱠᱚ ᱵᱚᱸᱜᱟ ᱵᱩᱨᱩᱭᱮᱫ ᱠᱟᱱᱟ, ᱩᱱᱠᱩ ᱪᱮᱫ ᱦᱟᱺᱰᱤ ᱨᱮᱭᱟᱜ ᱞᱟᱹᱠᱛᱤ ᱢᱮᱱᱟᱜ ᱛᱟᱠᱚᱣᱟ ᱪᱮ ᱵᱟᱝ? ᱛᱚ ᱥᱟᱞᱠᱷᱟᱱ ᱢᱩᱨᱢᱩ ᱚᱱᱟᱜᱮᱭ ᱢᱮᱱ ᱞᱮᱫᱟ ᱡᱮ ᱦᱟᱺᱰᱤ ᱯᱟᱹᱣᱨᱟᱹ ᱡᱩᱫᱤ ᱟᱢᱮᱢ ᱪᱟᱵᱟᱢ ᱢᱮᱱᱮᱫ ᱠᱟᱱ ᱠᱷᱟᱡ, ᱱᱤᱥᱟᱹ ᱢᱩᱠᱛᱚ ᱥᱚᱢᱟᱡᱽ ᱡᱩᱫᱤ ᱵᱟᱧᱪᱟᱣ ᱮᱢ ᱢᱮᱱᱮᱫ ᱠᱟᱱ ᱠᱷᱟᱡ, ᱛᱟᱦᱞᱮ ᱟᱢ ᱢᱟᱱᱮ ᱵᱚᱸᱜᱟ ᱵᱩᱨᱩ ᱴᱷᱮᱡ ᱠᱷᱚᱱ ᱜᱮ ᱦᱟᱺᱰᱤ ᱪᱚᱰᱚᱨ ᱥᱮ ᱦᱟᱺᱰᱤ ᱪᱟᱵᱟ ᱞᱟᱜᱟᱣ ᱟᱢᱟ᱾ ᱟᱢ ᱵᱟᱢ ᱪᱟᱵᱟᱭᱟ, ᱚᱱᱟ ᱫᱚ ᱟᱢᱟᱜ ᱵᱮᱯᱟᱨ᱾ ᱟᱢᱟᱜ ᱚᱲᱟᱜ ᱨᱮ ᱦᱟᱺᱰᱤ ᱛᱮᱢ ᱵᱚᱸᱜᱟᱭᱟ, ᱯᱟᱹᱣᱨᱟᱹ ᱛᱮᱢ ᱵᱚᱸᱜᱟᱭᱟ, ᱟᱨ ᱥᱮ ᱪᱮᱫ ᱛᱮᱢ ᱵᱚᱸᱜᱟᱭᱟ, ᱵᱚᱸᱜᱟᱭ ᱢᱮ᱾ ᱢᱮᱱᱠᱷᱟᱱ ᱩᱱᱤ ᱚᱱᱟ ᱫᱚ ᱫᱤᱥ ᱦᱩᱫᱤᱥᱮ ᱞᱟᱹᱭ ᱠᱟᱫᱟ᱾ ᱡᱩᱫᱤ ᱟᱢ ᱱᱤᱥᱟᱹ ᱢᱩᱠᱛᱚ ᱥᱚᱢᱟᱡᱽ ᱮᱢ ᱵᱮᱱᱟᱣᱮᱢ ᱢᱮᱱ ᱠᱷᱟᱡ, ᱛᱟᱦᱞᱮ ᱵᱷᱟᱹᱭ ᱚᱲᱟᱜ ᱨᱮ ᱵᱚᱸᱜᱟ ᱵᱩᱨᱩ ᱜᱮ ᱚᱱᱟ ᱯᱟᱹᱣᱨᱟᱹ ᱦᱟᱺᱰᱤ ᱜᱮ ᱵᱚᱱᱫᱚᱭ ᱢᱮ᱾ ᱟᱨ ᱱᱚᱣᱟᱭ ᱢᱮᱱ ᱠᱟᱫᱟ ᱡᱮ ᱵᱮᱨᱮᱞ ᱫᱟᱜ ᱛᱮ ᱵᱚᱸᱜᱟᱜ ᱯᱮ, ᱡᱩᱫᱤ ᱵᱚᱸᱜᱟ ᱠᱚ ᱵᱟᱠᱚ ᱢᱟᱱᱟᱜᱼᱟ, ᱛᱟᱦᱞᱮ ᱤᱧ ᱢᱤᱛᱟᱹᱧ ᱯᱮ᱾ ᱛᱚ ᱥᱮᱸᱜᱮᱞ ᱚᱵᱷᱤᱡᱟᱱ ᱨᱮᱱ ᱟᱹᱰᱤ ᱜᱟᱱ ᱥᱟᱱᱛᱟᱲ ᱠᱚ, ᱟᱹᱰᱤ ᱜᱟᱱ ᱯᱚᱨᱤᱵᱟᱨ ᱨᱮᱱ ᱦᱚᱲ ᱠᱚ ᱵᱮᱨᱮᱞ ᱫᱟᱜ ᱛᱮᱠᱚ ᱵᱚᱸᱜᱟ ᱵᱩᱨᱩᱜ ᱠᱟᱱᱟ, ᱵᱮᱨᱮᱞ ᱫᱟᱜ ᱛᱮ ᱵᱟᱯᱞᱟ ᱵᱤᱦᱟᱹ ᱠᱚ ᱯᱟᱨᱚᱢ ᱮᱫᱟ, ᱵᱟᱯᱞᱟ ᱥᱚᱨᱦᱟᱭ, ᱵᱟᱦᱟ ᱥᱚᱨᱦᱟᱭ ᱦᱚᱸᱠᱚ ᱯᱟᱨᱚᱢ ᱮᱫᱟ ᱟᱹᱰᱤ ᱜᱟᱱ ᱢᱟᱹᱡᱷᱤ ᱠᱚ᱾ ᱛᱚ ᱱᱚᱝᱠᱟ ᱞᱮᱠᱟᱛᱮ ᱩᱱᱠᱩ ᱵᱮᱨᱮᱞ ᱫᱟᱜ ᱛᱮᱠᱚ ᱵᱚᱸᱜᱟ ᱵᱩᱨᱩᱭᱮᱫᱟ ᱟᱨ ᱵᱚᱸᱜᱟ ᱦᱚᱸᱠᱚ ᱢᱟᱱᱟᱜ ᱠᱟᱱᱟ᱾ ᱛᱚ ᱵᱚᱸᱜᱟ ᱡᱩᱫᱤ ᱠᱚ ᱢᱟᱱᱟᱜ ᱠᱟᱱ ᱠᱷᱟᱡ ᱵᱮᱨᱮᱞ ᱫᱟᱜ ᱛᱮ, ᱟᱨ ᱱᱤᱥᱟᱹ ᱢᱩᱠᱛᱚ ᱥᱚᱢᱟᱡᱽ ᱡᱩᱫᱤᱢ ᱵᱮᱱᱟᱣ ᱠᱷᱟᱡ, ᱛᱟᱦᱞᱮ ᱟᱢ ᱚᱠᱟᱴᱟᱜ ᱟᱪᱟᱨ ᱵᱤᱪᱟᱹᱨᱮᱢ ᱪᱟᱞᱟᱣᱟ? ᱛᱚ ᱦᱮᱸ ᱱᱤᱭᱟᱹ ᱟᱪᱟᱨ ᱵᱤᱪᱟᱹᱨ ᱪᱮᱫ ᱜᱚᱡᱚᱜᱼᱟ ᱥᱟᱞᱠᱷᱟᱱ ᱢᱩᱨᱢᱩᱣᱟᱜ? ᱥᱟᱞᱠᱷᱟᱱ ᱢᱩᱨᱢᱩᱭ ᱜᱚᱡ ᱠᱟᱛᱮ ᱪᱟᱞᱟᱜᱼᱟ᱾ ᱦᱮᱸ, ᱢᱮᱱᱠᱷᱟᱱ ᱩᱱᱤᱭᱟᱜ ᱡᱤᱣᱮᱫ ᱵᱚᱸᱜᱟ ᱠᱟᱛᱷᱟ ᱟᱨ ᱱᱚᱣᱟ ᱱᱤᱥᱟ ᱢᱩᱠᱛᱚ ᱥᱚᱢᱟᱡᱽ ᱵᱮᱱᱟᱣ ᱨᱮᱭᱟᱜ ᱥᱤᱥᱴᱮᱢ ᱠᱟᱛᱷᱟ, ᱱᱚᱣᱟ ᱫᱚ ᱵᱟᱝ ᱪᱟᱵᱟᱜ ᱛᱟᱭᱟ᱾ ᱢᱟ ᱮᱱᱠᱷᱟᱱ ᱥᱟᱞᱠᱷᱟᱱ ᱢᱩᱨᱢᱩ ᱟᱹᱰᱤ ᱩᱥᱟᱹᱨᱟᱭ ᱵᱮᱥ ᱨᱩᱣᱟᱹᱲ ᱜᱚᱫᱚᱜ ᱢᱟ᱾ ᱟᱨ ᱡᱮᱦᱮᱛᱩ ᱚᱯᱟᱨᱮᱥᱚᱱ ᱵᱟᱵᱟᱨ ᱜᱚᱴᱮᱡ ᱯᱮ ᱯᱮ ᱜᱚᱴᱮᱡ ᱦᱩᱭ ᱟᱠᱟᱱ ᱛᱟᱭᱟ, ᱟᱨ ᱱᱚᱣᱟ ᱤᱫᱤ ᱠᱟᱛᱮ ᱟᱨ ᱪᱮᱫ ᱵᱚᱱ ᱢᱮᱱᱟ, ᱟᱹᱰᱤ ᱩᱥᱟᱹᱨᱟᱭ ᱵᱮᱥ ᱨᱩᱣᱟᱹᱲᱚᱜ ᱢᱟ, ᱢᱟᱨᱟᱝ ᱵᱩᱨᱩ ᱩᱱᱤ ᱫᱟᱲᱮ ᱮᱢᱟᱭ ᱢᱟ᱾ ᱡᱚᱦᱟᱨ ᱜᱮ᱾ ᱟᱨ ᱥᱮᱭᱟᱨ ᱛᱟᱵᱚ ᱯᱮ᱾ ᱧᱮᱞ ᱯᱮ, ᱟᱵᱚ ᱢᱤᱫᱴᱮᱡ ᱠᱟᱛᱷᱟ ᱱᱤᱭᱟᱹᱧ ᱢᱮᱛᱟ ᱯᱮ ᱛᱟᱵᱚᱱᱟ, ᱥᱟᱞᱠᱷᱟᱱ ᱢᱩᱨᱢᱩ ᱛᱤᱱᱟᱹᱜ ᱯᱮ ᱠᱩᱥᱤᱣᱟᱭᱟ, ᱵᱟᱯᱮ ᱠᱩᱥᱤᱣᱟᱭᱟ, ᱚᱱᱟ ᱫᱚ ᱟᱢᱟᱜ ᱵᱮᱯᱟᱨ ᱠᱟᱱᱟ ᱟᱨ ᱟᱵᱚ ᱟᱯᱱᱟ ᱟᱯᱱᱤ ᱵᱮᱯᱟᱨ ᱠᱟᱱᱟ᱾ ᱠᱤᱱᱛᱩ ᱦᱟᱺᱰᱤ ᱥᱚᱢᱟᱡᱽ, ᱱᱤᱥᱟ ᱢᱩᱠᱛᱚ ᱥᱚᱢᱟᱡᱽ ᱵᱮᱱᱟᱣ ᱞᱮᱠᱷᱟᱡ ᱫᱚ ᱥᱤᱥᱴᱮᱢ ᱩᱱᱤᱭ ᱞᱟᱹᱭ ᱦᱚᱴᱚ ᱠᱟᱫᱟ᱾ ᱚᱱᱟ ᱥᱤᱥᱴᱮᱢ ᱮᱢ ᱟᱯᱱᱟᱨ ᱨᱮᱦᱚᱸ ᱴᱷᱤᱠ ᱜᱮᱭᱟ, ᱵᱟᱢ ᱟᱯᱱᱟᱨ ᱨᱮᱦᱚᱸ ᱴᱷᱤᱠ ᱜᱮᱭᱟ, ᱢᱮᱱᱠᱷᱟᱱ ᱤᱧ ᱢᱟᱧ ᱢᱮᱱᱮᱫ ᱠᱟᱱᱟ, ᱱᱤᱥᱟᱹ ᱠᱷᱚᱱ ᱵᱟᱧᱪᱟᱜ ᱛᱟᱵᱚᱱ ᱯᱮ᱾ ᱟᱨ ᱵᱟᱧᱪᱟᱜ ᱨᱮᱭᱟᱜ ᱥᱤᱥᱴᱮᱢ ᱤᱧ ᱞᱟᱹᱭ ᱠᱮᱫᱟ, ᱚᱱᱟ ᱯᱮ ᱟᱯᱱᱟᱨ ᱨᱮᱦᱚᱸ ᱴᱷᱤᱠ ᱜᱮᱭᱟ ᱟᱨ ᱵᱟᱯᱮ ᱟᱯᱱᱟᱨ ᱨᱮᱦᱚᱸ ᱴᱷᱤᱠ ᱜᱮᱭᱟ, ᱢᱮᱱᱠᱷᱟᱱ ᱱᱤᱭᱟᱹ ᱤᱱᱯᱷᱚᱨᱢᱮᱥᱚᱱ ᱟᱯᱮᱭᱟᱜ ᱯᱷᱮᱥᱵᱩᱠ ᱨᱮ ᱥᱮᱭᱟᱨ ᱛᱟᱵᱚ ᱯᱮ, ᱟᱯᱮᱭᱟᱜ ᱦᱳᱣᱟᱴᱥᱮᱯ ᱨᱮ ᱥᱮᱭᱟᱨ ᱛᱟᱵᱚ ᱯᱮ, ᱟᱨ ᱵᱟᱰᱟᱭ ᱦᱚᱪᱚ ᱠᱚ ᱛᱟᱵᱚ ᱯᱮ ᱟᱵᱚᱨᱮᱱ ᱵᱚᱭᱦᱟ ᱠᱚ ᱡᱮ ᱱᱤᱥᱟᱹ ᱢᱩᱠᱛᱚ ᱥᱚᱢᱟᱡᱽ ᱵᱮᱱᱟᱣ ᱠᱷᱟᱱ ᱚᱱᱟ ᱨᱮᱭᱟᱜ ᱥᱤᱥᱴᱮᱢ ᱪᱮᱫ ᱦᱩᱭ ᱫᱟᱲᱮᱭᱟᱜᱼᱟ᱾ ᱟᱨ ᱟᱯᱮ ᱠᱚᱴᱷᱮᱱ ᱚᱱᱟ ᱠᱚ ᱥᱤᱥᱴᱮᱢ ᱢᱮᱱᱟᱜ ᱠᱷᱟᱱ ᱞᱟᱹᱭ ᱛᱟᱵᱚ ᱯᱮ᱾ ᱟᱫᱚ ᱢᱟ ᱥᱮᱭᱟᱨ ᱟᱞᱚ ᱯᱮ ᱦᱤᱲᱤᱧ ᱛᱟᱵᱚᱱᱟ, ᱥᱮᱭᱟᱨ ᱟᱨ ᱠᱚᱢᱮᱱᱴ ᱛᱟᱵᱚ ᱯᱮ, ᱪᱮᱫ ᱯᱮ ᱠᱚᱢᱮᱱᱴ ᱮᱫ ᱠᱟᱱᱟ ᱚᱱᱟᱧ ᱯᱟᱲᱦᱟᱣᱟ ᱤᱧ᱾ ᱥᱮᱭᱟᱨ ᱢᱟ ᱥᱮᱭᱟᱨ ᱛᱟᱵᱚ ᱯᱮ᱾ ᱡᱚᱦᱟᱨ ᱜᱮ, ᱤᱧ ᱵᱷᱤᱢ ᱥᱚᱨᱮᱱ᱾